ᱦᱟᱭ, ᱟᱨᱚ ᱥᱟᱱᱟᱢ ᱠᱚ ᱡᱚᱦᱟᱨ ᱜᱮ᱾ ᱟᱨᱚ ᱛᱮᱦᱮᱧ ᱢᱤᱫᱴᱤᱡ ᱱᱚᱣᱟ ᱟᱹᱰᱤ ᱫᱤᱱ ᱯᱚᱨᱮ ᱟᱨᱚ ᱢᱤᱫᱴᱤᱡ ᱵᱞᱚᱜ ᱤᱧ ᱠᱚᱨᱟᱣᱮᱫᱼᱟ᱾ ᱱᱚᱣᱟ ᱵᱞᱚᱜ ᱨᱮ ᱛᱮᱦᱮᱧ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱢᱟ ᱛᱚᱵᱮ ᱮᱦᱚᱵ ᱨᱮ ᱥᱟᱱᱟᱢ ᱠᱚ ᱴᱷᱮᱱ ᱞᱟᱥᱟᱲᱦᱮᱫ ᱡᱚᱦᱟᱨ ᱤᱧ ᱪᱟᱞ ᱠᱮᱜᱼᱟ᱾ ᱛᱮᱦᱮᱧ ᱢᱟᱵᱚᱱ ᱵᱟᱲᱟᱭ ᱜᱮᱭᱟ, ᱛᱮᱦᱮᱧ ᱢᱟ ᱥᱟᱠᱨᱟᱛ ᱯᱟᱨᱟᱵᱽ ᱠᱟᱱᱟ᱾ ᱥᱟᱠᱨᱟᱛ ᱢᱟᱱᱮ ᱛᱮᱦᱮᱧ ᱦᱩᱭᱩᱜ ᱠᱟᱱᱟ, ᱛᱮᱦᱮᱧ ᱢᱟ ᱥᱟᱠᱨᱟᱛ ᱯᱟᱨᱟᱵᱽ ᱠᱟᱱᱟ᱾ ᱥᱟᱠᱨᱟᱛ ᱯᱟᱨᱟᱵᱽ ᱨᱮ ᱠᱷᱟᱱ ᱦᱤᱞᱳᱜ ᱵᱟᱡᱟᱨ ᱫᱤᱥᱚᱢ ᱨᱮ ᱢᱮᱱᱟᱜ ᱟᱠᱟᱫ ᱵᱚᱱ, ᱥᱟᱺᱜᱤᱧ ᱨᱮ ᱢᱮᱱᱟᱜ ᱟᱠᱟᱫ ᱵᱚᱱ ᱨᱮᱦᱚᱸ, ᱟᱹᱛᱩ ᱫᱤᱥᱚᱢ ᱨᱮᱱᱟᱜ ᱢᱟ ᱱᱟᱦᱟᱜ ᱨᱟᱹᱥᱠᱟᱹ ᱪᱮ ᱟᱹᱛᱩ ᱫᱤᱥᱚᱢ ᱨᱮᱱᱟᱜ ᱤᱭᱟᱹ ᱢᱟ ᱵᱟᱵᱚᱱ ᱦᱤᱲᱤᱧ ᱟᱠᱟᱫ ᱜᱮᱭᱟ᱾ ᱦᱮᱞᱮ ᱵᱟᱡᱟᱨ ᱫᱤᱥᱚᱢ ᱨᱮᱦᱚᱸ ᱯᱮ ᱵᱟᱲᱟᱭ ᱜᱮᱭᱟ, ᱮᱠᱞᱟ ᱮᱠᱞᱟ ᱛᱮᱜᱮᱢ ᱨᱟᱹᱥᱠᱟᱹᱭᱟ᱾ ᱚᱱᱟ ᱦᱤᱥᱟᱹᱵ ᱛᱮ ᱟᱫᱚ ᱦᱟᱯᱮ ᱛᱮᱦᱮᱧ ᱫᱚ ᱮᱠᱞᱟ ᱨᱮ, ᱮᱠᱞᱟ ᱜᱮᱞᱮ ᱨᱟᱹᱥᱠᱟᱹᱭᱮᱫᱼᱟ᱾ ᱢᱮᱱᱫᱚ ᱛᱮᱦᱮᱧ ᱫᱚ ᱟᱨ ᱥᱟᱠᱨᱟᱛ ᱞᱟᱹᱜᱤᱫ ᱪᱮᱫ ᱠᱚᱞᱮ ᱠᱩᱲᱟᱹᱣ ᱟᱠᱟᱫ ᱦᱚᱸ ᱵᱚᱱ ᱧᱮᱞᱟ᱾ ᱠᱩᱲᱟᱹᱣ ᱫᱚ ᱱᱚᱣᱟ ᱡᱮ ᱛᱮᱦᱮᱧ ᱫᱚ ᱱᱟᱜ ᱢᱟᱱᱮ ᱟᱞᱮ ᱫᱚ ᱱᱟᱦᱟᱜ ᱫᱤᱥᱚᱢ ᱨᱮᱢᱟ ᱚᱱᱠᱟ ᱢᱟ ᱢᱤᱢᱤᱫᱴᱤᱡ ᱡᱟᱭᱜᱟ ᱨᱮᱜᱮ ᱠᱚ ᱡᱤᱞ ᱯᱤᱴᱷᱟᱹ ᱮᱢᱟᱱ ᱯᱤᱴᱷᱟᱹᱭᱟ᱾ ᱦᱮᱞᱮ ᱟᱞᱮ ᱫᱚ ᱱᱟᱦᱟᱜ ᱞᱮ ᱤᱭᱟᱹ ᱠᱟᱛᱮ ᱫᱚ ᱜᱩᱲ ᱯᱤᱴᱷᱟᱹ ᱥᱟᱞᱟᱜ ᱛᱮ ᱟᱨᱦᱚᱸ ᱡᱤᱞ ᱯᱤᱴᱷᱟᱹ ᱦᱚᱸᱞᱮ ᱡᱤᱞ ᱯᱤᱴᱷᱟᱹᱭᱮᱫ ᱜᱮᱭᱟ᱾ ᱦᱮᱞᱮ ᱡᱤᱞ ᱠᱚ ᱢᱟ ᱱᱟᱦᱟᱜ ᱵᱚᱱ ᱟᱹᱜᱩ ᱠᱟᱜᱼᱟ, ᱛᱚ ᱫᱮᱞᱟ ᱵᱚᱱ ᱧᱮᱞᱟ ᱡᱤᱞ ᱠᱚ ᱛᱮᱦᱮᱧ ᱫᱚ ᱯᱨᱤᱯᱟᱨᱮᱥᱚᱱ ᱟᱨ ᱪᱮᱫ ᱞᱮᱠᱟᱱᱟᱜ ᱵᱚᱱ ᱯᱤᱴᱷᱟᱹᱭᱟ, ᱚᱱᱟ ᱠᱚ ᱡᱚᱛᱚ ᱵᱚᱱ ᱧᱮᱞᱟ᱾ ᱱᱚᱣᱟ ᱟᱨ ᱱᱚᱣᱟ ᱥᱟᱱᱟᱢ ᱯᱩᱨᱟᱹ ᱵᱷᱤᱰᱤᱭᱳ ᱵᱚᱱ ᱧᱮᱞ ᱯᱩᱨᱟᱹᱣᱟ᱾ ᱧᱮᱞ ᱯᱩᱨᱟᱹᱣ ᱞᱮᱠᱷᱟᱱ ᱟᱨ ᱥᱟᱱᱟᱢ ᱠᱚ ᱟᱨ ᱚᱠᱚᱭ ᱠᱚ ᱚᱠᱟ ᱞᱮᱠᱟ ᱥᱟᱠᱨᱟᱛ ᱯᱟᱨᱟᱵᱽ ᱵᱚᱱ ᱢᱟᱱᱟᱣ ᱠᱮᱜᱼᱟ, ᱚᱱᱟ ᱨᱮᱱᱟᱜ ᱠᱚᱢᱮᱱᱴ ᱨᱮᱵᱚᱱ ᱞᱟᱹᱭᱟ ᱢᱮᱱᱛᱮ ᱟᱯᱮ ᱴᱷᱮᱱ ᱱᱮᱦᱚᱨ᱾ ᱛᱚ ᱫᱮᱞᱟ ᱵᱚᱱ ᱯᱤᱴᱷᱟᱹ ᱞᱮᱴᱚ ᱞᱟᱹᱜᱤᱫ ᱵᱚᱱ ᱧᱮᱞᱟ ᱚᱠᱟ ᱞᱮᱠᱟ ᱯᱤᱴᱷᱟᱹ ᱞᱮᱴᱚᱭᱮᱫᱼᱟ ᱱᱟᱦᱟᱜ ᱞᱮ᱾ ᱱᱚᱜᱼᱚᱭ ᱛᱟᱨᱟ ᱡᱤᱞ ᱵᱟᱡᱟᱨ ᱠᱷᱚᱱᱟᱜ, ᱱᱚᱣᱟ ᱢᱟ ᱵᱟᱡᱟᱨ ᱱᱟᱦᱟᱜ ᱟᱨ ᱚᱠᱟᱨᱮ ᱱᱤᱡᱮ ᱛᱮᱫᱚ ᱥᱤᱢ ᱫᱚᱢ ᱜᱚᱡ ᱠᱚᱣᱟ ᱪᱮ ᱪᱤᱠᱟ ᱠᱚᱣᱟ, ᱱᱚᱜᱼᱚ ᱱᱟ ᱡᱤᱞ ᱱᱟᱦᱟᱜ ᱡᱩᱛ ᱟᱠᱟᱫᱼᱟ ᱱᱟᱦᱟᱜ ᱵᱚᱱ᱾ ᱟᱫᱚ ᱦᱮᱞᱮ ᱚᱱᱟ ᱠᱚ ᱢᱟᱨᱟᱝ ᱢᱟᱨᱟᱝ ᱠᱚ ᱯᱤᱥ ᱟᱠᱟᱫᱼᱟ ᱥᱮ, ᱚᱱᱟ ᱠᱟᱹᱴᱤᱡ ᱟᱫᱚ ᱠᱟᱹᱴᱤᱡ ᱤᱭᱟᱹ ᱨᱚᱦᱚᱭ ᱧᱚᱜᱮᱜᱼᱟᱭ᱾ ᱛᱟᱦᱚᱞᱮ ᱪᱮᱫ ᱞᱮᱠᱟ ᱛᱮᱭᱟᱨᱮᱜᱼᱟ ᱯᱩᱨᱟᱹ ᱚᱱᱟ ᱪᱚᱴ ᱡᱟᱸᱜᱟ ᱠᱚ ᱮᱢᱟᱱ ᱠᱚ, ᱚᱱᱟ ᱢᱟ ᱞᱮᱴᱚ ᱵᱟᱠᱷᱨᱟ ᱠᱚ ᱱᱟᱦᱟᱜ ᱛᱮᱭᱟᱨ ᱦᱩᱭᱩᱜ ᱜᱮᱭᱟ᱾ ᱚᱱᱟ ᱡᱮ ᱠᱟᱱᱟ ᱪᱚᱴ ᱡᱟᱸᱜᱟ ᱠᱚ ᱮᱢᱟᱱ ᱠᱚ ᱱᱟᱦᱟᱜ, ᱚᱱᱟ ᱠᱚᱫᱚ ᱠᱟᱹᱴᱤᱡ ᱱᱟᱥᱮᱱᱟᱜ ᱠᱷᱟᱹᱰᱤᱡ ᱨᱩᱣᱟᱹᱲ ᱧᱚᱜᱮᱜᱼᱟ᱾ ᱟᱨ ᱱᱚᱣᱟ ᱢᱟ ᱵᱟᱡᱟᱨ ᱫᱤᱥᱚᱢ ᱨᱮᱱᱟᱜ ᱱᱚᱛᱮᱱᱟᱜ ᱤᱭᱟᱹ ᱠᱟᱛᱟᱱ, ᱱᱚᱛᱮ ᱢᱟ ᱩᱱᱟᱹᱜ ᱠᱮᱴᱮᱡ ᱦᱚᱸ ᱵᱟᱝᱟ, ᱠᱮᱴᱮᱡ ᱦᱚᱸ ᱠᱮᱴᱮᱡ ᱢᱟᱱᱮ ᱪᱮᱫ, ᱩᱱᱟᱹᱜ ᱦᱟᱢᱟᱞᱟᱜ ᱵᱟᱹᱧ ᱧᱟᱢ ᱞᱮᱜᱼᱟ᱾ ᱧᱟᱢ ᱫᱚ ᱵᱚᱞᱮ ᱧᱟᱢᱚᱜ ᱠᱟᱱ ᱚᱱᱠᱟ ᱦᱟᱴ ᱥᱮᱱ ᱠᱚ ᱫᱟᱬᱟ ᱞᱮᱠᱷᱟᱱ ᱫᱚ, ᱠᱤᱱᱛᱩ ᱵᱟᱹᱧ ᱧᱟᱢ ᱞᱮᱜᱼᱟ᱾ ᱡᱟᱦᱟᱸᱧ ᱧᱟᱢ ᱟᱠᱟᱫ ᱤᱱᱟᱹ ᱜᱮ ᱟᱹᱜᱩ ᱟᱠᱟᱫᱟᱹᱧ᱾ ᱱᱚᱜᱼᱚᱭ ᱛᱚ ᱯᱩᱨᱟᱹ ᱱᱚᱝᱠᱟ ᱟᱫᱷᱟᱱ ᱫᱚ ᱱᱟᱦᱟᱜ ᱯᱤᱴᱷᱟᱹ, ᱟᱫᱷᱟᱱ ᱫᱚ ᱞᱮᱴᱚ, ᱟᱨ ᱟᱫᱷᱟᱱ ᱫᱚ ᱱᱟᱦᱟᱜ ᱩᱛᱩ᱾ ᱱᱤᱱᱟᱹᱜ ᱠᱷᱟᱱ ᱜᱮ ᱱᱟᱦᱟᱜ ᱡᱚᱛᱚ ᱦᱚᱲ ᱵᱚᱱ ᱥᱟᱴᱟᱯ ᱞᱮᱠᱟ ᱢᱟ ᱱᱟᱦᱟᱜ ᱵᱩᱡᱷᱟᱹᱣ ᱠᱮᱜᱼᱟ, ᱯᱟᱞᱮ ᱵᱚᱱ ᱥᱟᱴᱟᱜ ᱜᱮᱭᱟ᱾ ᱟᱫᱚ ᱱᱟᱦᱟᱜ ᱵᱚᱱ ᱧᱮᱞᱟ ᱛᱤᱱᱟᱹᱜ ᱱᱟᱦᱟᱜ ᱞᱮ ᱯᱤᱴᱷᱟᱹᱭᱮᱜᱼᱟ, ᱪᱮᱫ ᱞᱮᱠᱟ, ᱚᱱᱟ ᱦᱚᱸᱧ ᱫᱮᱠᱷᱟᱣ ᱟᱯᱮᱭᱟᱹᱧ᱾ ᱧᱮᱞᱟᱵᱚᱱ ᱡᱚᱛᱚ ᱠᱚᱛᱮ ᱜᱮ, ᱟᱨ ᱡᱚᱛᱚ ᱠᱚᱜᱮ ᱱᱟᱦᱟᱜ ᱵᱚᱱ ᱡᱚᱢ ᱦᱟᱹᱴᱤᱧᱟ᱾ ᱦᱟᱹᱴᱤᱧ ᱦᱟᱹᱴᱤᱧ ᱜᱮ ᱱᱟᱦᱟᱜ ᱥᱤᱵᱤᱞᱟ᱾ ᱚᱱᱠᱟ ᱠᱚ ᱢᱮᱱ ᱞᱮᱠᱟ, ᱨᱩᱴᱤ ᱨᱩᱴᱤ ᱡᱚᱢ ᱞᱮᱠᱷᱟᱱ ᱯᱷᱩᱨᱛᱤ ᱵᱩᱡᱷᱟᱹᱜᱼᱟ᱾ ᱟᱨ ᱚᱱᱟ ᱥᱟᱢᱟᱜᱟᱜ ᱚᱱᱟ ᱡᱤᱞ ᱫᱚ ᱱᱟᱦᱟᱜ ᱜᱮᱫ ᱦᱩᱭᱱᱟ ᱛᱟᱵᱚᱱ, ᱜᱮᱫ ᱦᱩᱭ ᱜᱚᱫ ᱠᱮᱜᱼᱟ ᱵᱚᱱ᱾ ᱡᱤᱞ ᱢᱟ ᱜᱮᱫ ᱦᱩᱭᱱᱟ ᱛᱟᱵᱚᱱ, ᱱᱚᱜᱼᱚᱭ ᱛᱟᱨᱟ᱾ ᱟᱨ ᱱᱚᱣᱟ ᱫᱚ ᱱᱟᱦᱟᱜ ᱩᱛᱩ ᱵᱟᱠᱷᱨᱟ, ᱱᱚᱣᱟ ᱫᱚ ᱯᱤᱴᱷᱟᱹ, ᱱᱚᱜᱼᱚ ᱱᱟ ᱫᱚ ᱱᱟᱦᱟᱜ ᱯᱤᱴᱷᱟᱹ ᱛᱟᱵᱚᱱ, ᱱᱚᱣᱟ ᱫᱚ ᱱᱟᱦᱟᱜ ᱯᱤᱴᱷᱟᱹ᱾ ᱟᱨ ᱱᱚᱣᱟ ᱫᱚ ᱱᱟᱦᱟᱜ ᱞᱮᱴᱚ ᱵᱟᱠᱷᱨᱟ, ᱞᱮᱴᱚ ᱵᱟᱠᱷᱨᱟ᱾ ᱱᱚᱣᱟ ᱫᱚ ᱵᱨᱚᱭᱞᱟᱨ ᱫᱚ ᱵᱟᱝ ᱠᱟᱱᱟ, ᱛᱚ ᱡᱟᱦᱟᱸᱭ ᱫᱚ ᱱᱟᱦᱟᱜ ᱧᱮᱞ ᱠᱷᱟᱱ ᱯᱟᱪᱷᱮ ᱠᱚ ᱢᱮᱱᱟ ᱵᱟᱡᱟᱨ ᱫᱚ ᱵᱨᱚᱭᱞᱟᱨ, ᱵᱨᱚᱭᱞᱟᱨ ᱫᱚ ᱵᱟᱝ ᱠᱟᱱᱟ, ᱵᱨᱚᱭᱞᱟᱨ ᱡᱤᱞ ᱫᱚ ᱵᱟᱝ ᱠᱟᱱᱟ, ᱵᱟᱠᱷᱟᱱ ᱧᱮᱞ ᱯᱮ ᱛᱟᱵᱚᱱ ᱱᱚᱜᱼᱚᱭ ᱛᱟᱨᱟ᱾ ᱵᱨᱚᱭᱞᱟᱨ ᱡᱤᱞ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱫᱮᱥᱤ ᱥᱤᱢ ᱜᱮ᱾ ᱫᱮᱥᱤ ᱥᱤᱢ ᱦᱚᱸ ᱚᱱᱟ ᱨᱮᱱᱟᱜ, ᱫᱮᱥᱤ ᱥᱤᱢ ᱱᱚᱛᱮ ᱫᱚ ᱦᱩᱭᱩᱜ ᱠᱟᱱᱟ ᱜᱮᱫ ᱠᱟᱛᱮ ᱠᱚ ᱮᱢᱚᱜ 520 ᱴᱟᱠᱟ ᱠᱤᱞᱳ ᱟᱠᱟᱱᱟ᱾ ᱠᱤᱞᱳ ᱟᱫᱚ ᱟᱹᱞᱤᱧ ᱫᱚ ᱞᱤᱧ ᱟᱹᱜᱩ, ᱜᱚᱴᱟ ᱛᱮᱞᱤᱧ ᱳᱡᱚᱱᱟ, ᱚᱱᱛᱮ ᱫᱚ ᱜᱚᱴᱟ ᱛᱮᱠᱚ ᱳᱡᱚᱱᱟᱢᱟ ᱟᱨ ᱜᱚᱴᱟ ᱛᱮ ᱳᱡᱚᱱᱟᱢ ᱠᱟᱛᱮ ᱜᱮᱫ ᱠᱟᱛᱮ ᱠᱚ ᱮᱢᱟᱢᱟ᱾ ᱛᱟᱦᱞᱮ ᱚᱸᱰᱮ ᱢᱟᱱᱮ ᱚᱱᱠᱟ ᱢᱟ ᱡᱮ ᱱᱚᱣᱟ ᱯᱤᱴᱷᱟᱹ ᱵᱟᱠᱷᱨᱟ, ᱩᱛᱩ ᱵᱟᱠᱷᱨᱟ, ᱞᱮᱴᱚ ᱵᱟᱠᱷᱨᱟ ᱚᱱᱠᱟ ᱢᱟ ᱵᱟᱠᱚ ᱮᱢᱟ᱾ ᱟᱫᱚ ᱟᱹᱜᱩ ᱠᱟᱛᱮ ᱱᱚᱰᱮ ᱠᱟᱹᱴᱤᱡ ᱠᱚ ᱤᱭᱟᱹ ᱧᱚᱜ ᱠᱮᱫ, ᱱᱚᱣᱟ ᱫᱚ ᱦᱩᱭᱱᱟ ᱱᱟᱦᱟᱜ᱾ ᱱᱤᱛᱚᱜ ᱫᱚᱵᱚᱱ ᱯᱤᱴᱷᱟᱹᱭᱟ, ᱥᱟᱶᱛᱮ ᱞᱮᱴᱚ ᱦᱚᱸᱵᱚᱱ ᱞᱮᱴᱚᱭᱟ ᱛᱮᱦᱮᱧ᱾ ᱛᱮᱦᱮᱧ ᱢᱟ ᱨᱟᱹᱥᱠᱟᱹᱭᱟᱵᱚᱱ ᱟᱨ ᱱᱚᱝᱠᱟ ᱜᱮ ᱱᱟᱦᱟᱜ ᱟᱯᱮ᱾ ᱟᱨ ᱚᱠᱚᱭ ᱠᱚ ᱱᱟᱦᱟᱜ ᱚᱠᱟ ᱞᱮᱠᱟ ᱯᱮ ᱨᱟᱹᱥᱠᱟᱹᱭᱟ, ᱚᱱᱟ ᱦᱚᱸ ᱠᱚᱢᱮᱱᱴ ᱠᱟᱛᱮ ᱯᱮ ᱞᱟᱹᱭᱟ᱾ ᱞᱟᱹᱭ ᱜᱮᱭᱟ ᱱᱟᱦᱟᱜ ᱯᱮ ᱱᱤᱦᱟᱹᱛᱤ, ᱟᱨ ᱚᱠᱚᱭ ᱠᱚ ᱚᱠᱟ ᱞᱮᱠᱟ ᱯᱮ ᱨᱟᱹᱥᱠᱟᱹ ᱠᱮᱜᱼᱟ ᱛᱟᱵᱚᱱ᱾ ᱡᱤᱞ ᱜᱮᱫ ᱠᱚᱢᱟ ᱱᱟᱦᱟᱜ ᱦᱩᱭᱮᱱᱟ᱾ ᱱᱤᱛᱚᱜ ᱯᱤᱴᱷᱟᱹ ᱵᱟᱠᱷᱨᱟ ᱯᱨᱤᱯᱟᱨᱮᱥᱚᱱ ᱟᱹᱰᱤ ᱡᱳᱨᱥᱳᱨ ᱪᱟᱹᱞᱩ ᱟᱠᱟᱱᱟ᱾ ᱱᱚᱛᱮ ᱢᱚᱥᱞᱟ ᱠᱚᱥᱟ ᱪᱟᱹᱞᱩ ᱟᱠᱟᱱᱟ᱾ ᱢᱚᱥᱞᱟ ᱫᱚ ᱱᱟᱦᱟᱜ ᱯᱨᱟᱭ ᱦᱩᱭ ᱟᱠᱟᱱᱟ᱾ ᱟᱨ ᱫᱮᱞᱟ ᱵᱚᱱ ᱧᱮᱞᱟ ᱚᱠᱟ ᱞᱮᱠᱟ ᱟᱞᱮ ᱞᱮ ᱡᱤᱞ ᱯᱤᱴᱷᱟᱹᱭᱮᱫᱼᱟ, ᱟᱞᱮᱭᱟᱜ ᱯᱨᱚᱥᱮᱥ ᱛᱟᱞᱮ ᱚᱠᱟ ᱞᱮᱠᱟ ᱡᱤᱞ ᱯᱤᱴᱷᱟᱹ ᱯᱨᱚᱥᱮᱥ ᱛᱟᱞᱮ, ᱚᱱᱟᱜᱮ ᱫᱮᱞᱟ ᱵᱚᱱ ᱧᱮᱞᱟ᱾ ᱟᱨᱦᱚᱸ ᱵᱚᱱ ᱧᱮᱞᱟ ᱢᱟᱲᱟᱝ ᱥᱮᱫ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟᱜᱮ, ᱪᱤᱠᱟᱹᱛᱮ ᱱᱚᱣᱟ ᱴᱳᱴᱟᱞ ᱯᱤᱴᱷᱟᱹ ᱨᱮᱱᱟᱜ ᱱᱚᱛᱮ ᱤᱧ ᱫᱚ ᱱᱚᱣᱟ ᱫᱚᱞᱮ ᱛᱮᱭᱟᱨᱮᱜᱼᱟ, ᱢᱟᱱᱮ ᱥᱟᱠᱨᱟᱛ ᱨᱮᱱᱟᱜ, ᱥᱟᱠᱨᱟᱛ ᱞᱟᱹᱜᱤᱫ ᱵᱞᱚᱜ, ᱠᱤᱱᱛᱩ ᱯᱤᱴᱷᱟᱹ, ᱱᱚᱣᱟ ᱫᱚ ᱡᱤᱞ ᱯᱤᱴᱷᱟᱹ ᱵᱞᱚᱜ᱾ ᱯᱤᱴᱷᱟᱹ ᱞᱟᱹᱜᱤᱫ ᱱᱚᱣᱟ ᱫᱚ ᱢᱚᱥᱞᱟ ᱠᱚᱥᱟᱭ ᱠᱟᱛᱮ ᱢᱟᱲᱟᱝ ᱡᱤᱞ ᱞᱮ ᱩᱛᱩᱭᱮᱫᱼᱟ᱾ ᱵᱮᱨᱮᱞ ᱛᱮ ᱢᱤᱢᱤᱫ ᱦᱚᱲ ᱫᱚ ᱵᱮᱨᱮᱞ ᱛᱮᱦᱚᱸ ᱠᱚ ᱯᱤᱴᱷᱟᱹᱭ ᱜᱮᱭᱟ, ᱵᱮᱨᱮᱞ ᱛᱮ ᱥᱤᱯᱤ ᱠᱟᱛᱮ ᱠᱚ ᱯᱤᱴᱷᱟᱹᱭᱟ᱾ ᱦᱮᱞᱮ ᱚᱱᱠᱟ ᱠᱷᱟᱱ ᱚᱱᱠᱟ ᱢᱟ ᱱᱟᱦᱟᱜ ᱟᱵᱚ ᱵᱟᱵᱚᱱ ᱠᱩᱥᱤᱭᱟᱜᱼᱟ᱾ ᱚᱱᱟ ᱪᱤᱠᱟᱹ ᱫᱚ ᱱᱚᱝᱠᱟᱱ ᱢᱟᱲᱟᱝ ᱟᱫᱚ ᱡᱤᱞ ᱱᱟᱦᱟᱜ ᱞᱮ ᱩᱛᱩᱭᱮᱫᱼᱟ᱾ ᱡᱤᱞ ᱩᱛᱩ ᱠᱟᱛᱮ ᱪᱮᱫ ᱞᱮᱠᱟ ᱱᱟᱦᱟᱜ ᱞᱮ ᱵᱮᱱᱟᱣᱮᱫᱼᱟ, ᱚᱱᱟ ᱵᱚᱱ ᱧᱮᱞᱟ᱾ ᱡᱤᱞ ᱱᱟᱦᱟᱜ ᱤᱥᱤᱱ ᱡᱟᱣᱨᱟᱜ ᱠᱟᱱᱟ ᱯᱟᱞᱮ᱾ ᱟᱨ ᱠᱟᱹᱡ ᱧᱚᱜ ᱱᱟᱥᱮ ᱫᱟᱜ ᱧᱚᱜ ᱟᱨ ᱠᱟᱹᱴᱤᱡ ᱧᱚᱜ ᱠᱟᱛᱮ ᱵᱮᱥ ᱫᱷᱟᱨᱟ ᱠᱚᱥᱟ ᱧᱚᱜ ᱞᱮᱱᱠᱷᱟᱱ ᱠᱟᱹᱴᱤᱡ ᱚᱱᱟ ᱯᱤᱴᱷᱟᱹ ᱨᱮᱱᱟᱜ ᱥᱤᱵᱤᱞ ᱦᱚᱸ ᱠᱟᱹᱴᱤᱡ ᱵᱷᱮᱜᱟᱨ ᱫᱷᱟᱨᱟ ᱵᱩᱡᱷᱟᱹᱜᱼᱟ᱾ ᱚᱱᱟ ᱡᱟᱭᱜᱟ ᱫᱚ ᱩᱛᱩ ᱠᱟᱛᱮ ᱜᱮ ᱯᱤᱴᱷᱟᱹ ᱫᱚ, ᱡᱤᱞ ᱯᱤᱴᱷᱟᱹ ᱫᱚ ᱠᱟᱹᱴᱤᱡ ᱥᱤᱵᱤᱞᱟ᱾ ᱢᱟᱱᱮ ᱟᱞᱮ ᱯᱟᱨᱥᱚᱱᱟᱞ ᱟᱞᱮᱭᱟᱜ ᱠᱟᱛᱷᱟᱧ ᱢᱮᱱᱮᱫᱼᱟ, ᱟᱞᱮ ᱫᱚ ᱡᱮᱦᱮᱛᱩ ᱱᱚᱝᱠᱟᱭᱮᱱᱟ, ᱚᱱᱟ ᱡᱚᱛᱚ ᱦᱚᱲᱟᱜ ᱠᱟᱛᱷᱟ ᱵᱟᱹᱧ, ᱟᱞᱮᱭᱟᱜ ᱠᱟᱛᱷᱟᱧ ᱢᱮᱱᱮᱫᱼᱟ, ᱱᱚᱝᱠᱟ ᱡᱤᱞ ᱯᱤᱴᱷᱟᱹ ᱠᱟᱛᱮ ᱫᱚ ᱱᱚᱝᱠᱟ ᱠᱚᱥᱟ ᱧᱚᱜ ᱠᱟᱛᱮ ᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱚᱱᱟ ᱠᱚᱥᱟ ᱡᱤᱞ ᱨᱮᱱᱟᱜ ᱯᱤᱴᱷᱟᱹ ᱴᱮᱥᱴ ᱛᱮᱫ ᱠᱟᱹᱴᱤᱡ ᱵᱷᱮᱜᱟᱨ ᱵᱩᱡᱷᱟᱹᱜᱼᱟ᱾ ᱟᱹᱣᱨᱤ ᱦᱩᱭ ᱥᱟᱹᱛᱚᱜᱼᱟ, ᱱᱟᱥᱮᱱᱟᱜ ᱱᱤᱛᱚᱜ ᱟᱨᱦᱚᱸ ᱚᱱᱟ ᱫᱟᱜ ᱫᱩᱞ ᱠᱟᱛᱮ ᱱᱟᱦᱟᱜ, ᱢᱟᱱᱮ ᱡᱟᱦᱟᱸ ᱛᱤᱱᱟᱹᱜ ᱦᱚᱞᱚᱝ ᱱᱟᱦᱟᱜ, ᱡᱟᱦᱟᱸ ᱛᱤᱱᱟᱹᱜ ᱯᱤᱴᱷᱟᱹ, ᱚᱱᱟ ᱦᱤᱥᱟᱹᱵ ᱫᱟᱜ ᱫᱩᱞ ᱡᱩᱛ ᱠᱟᱛᱮ ᱛᱟᱭᱱᱚᱢ ᱫᱚ ᱱᱚᱣᱟ ᱫᱚ ᱦᱮᱰᱮᱡᱟ ᱱᱟᱦᱟᱜ ᱞᱮ᱾ ᱟᱫᱚ ᱟᱞᱮ ᱢᱟ ᱦᱚᱲ ᱫᱚ ᱱᱟᱦᱟᱜ ᱛᱟᱞᱮ ᱯᱩᱱ ᱦᱚᱲ ᱜᱮᱭᱟᱞᱮ᱾ ᱟᱞᱮ ᱯᱤᱴᱷᱟᱹ ᱱᱟᱦᱟᱜ ᱛᱤᱱᱟᱹᱜ ᱞᱮ ᱛᱮᱭᱟᱨᱮᱜᱼᱟ, ᱚᱱᱟ ᱢᱟ ᱱᱟᱦᱟᱜ ᱡᱤᱞ ᱚᱱᱟ ᱦᱤᱥᱟᱹᱵ ᱢᱟ ᱱᱟᱦᱟᱜ ᱚᱱᱟ ᱴᱷᱟᱹᱣᱠᱟᱹ ᱫᱚ ᱱᱟᱦᱟᱜ ᱵᱟᱝᱟ᱾ ᱯᱩᱱ ᱦᱚᱲ ᱱᱟᱦᱟᱜ ᱞᱮ, ᱦᱚᱲ ᱫᱚ ᱱᱟᱦᱟᱜ ᱢᱚᱪᱟ ᱫᱚ ᱱᱟᱦᱟᱜ ᱯᱩᱱᱭᱟᱹᱜ ᱜᱮᱭᱟ, ᱠᱤᱱᱛᱩ ᱯᱤᱴᱷᱟᱹ ᱫᱚ ᱱᱟᱦᱟᱜ ᱛᱤᱱᱟᱹᱜ, ᱚᱱᱟ ᱫᱚ ᱱᱟᱦᱟᱜ ᱵᱟᱭ ᱨᱚᱲᱚᱜᱚᱜ ᱠᱟᱱᱟ᱾ ᱦᱟᱯᱮ ᱯᱤᱴᱷᱟᱹ ᱛᱮᱜᱮ ᱱᱟᱦᱟᱜ ᱛᱤᱱᱟᱹᱜ ᱛᱮᱭᱟᱨᱚᱜᱼᱟ, ᱦᱩᱭᱩᱜᱼᱟ ᱛᱚ ᱪᱟᱨᱴᱤ ᱦᱩᱭᱩᱜ ᱠᱟᱱ ᱪᱟᱨᱴᱤ ᱦᱚᱸ, ᱪᱷᱚᱴᱤ ᱦᱩᱭᱩᱜ ᱠᱟᱱ ᱪᱷᱚᱴᱤ ᱦᱚᱸ, ᱚᱱᱠᱟ ᱜᱮ ᱱᱟᱦᱟᱜ ᱵᱚᱱ ᱛᱮᱭᱟᱨᱟ᱾ ᱠᱤᱱᱛᱩ ᱪᱟᱨᱴᱤ ᱫᱚ ᱱᱟᱦᱟᱜ ᱴᱷᱟᱹᱣᱠᱟᱹ ᱜᱮᱭᱟ, ᱯᱩᱱᱭᱟᱹ ᱢᱚᱪᱟ ᱢᱟᱱᱮ ᱯᱩᱱᱭᱟᱹ ᱯᱤᱴᱷᱟᱹ ᱫᱚ ᱱᱟᱦᱟᱜ ᱴᱷᱟᱹᱣᱠᱟᱹ ᱜᱮᱭᱟ᱾ ᱟᱨ ᱚᱸᱰᱮ ᱠᱷᱚᱱᱟᱜ ᱡᱟᱹᱥᱛᱤ ᱦᱚᱸ ᱦᱩᱭ ᱫᱟᱲᱮᱭᱟᱜᱼᱟ, ᱯᱟᱪᱷᱮ ᱠᱚᱢ ᱫᱚ ᱵᱟᱭ ᱠᱚᱢᱚᱜᱼᱟ᱾ ᱚᱱᱟ ᱦᱤᱥᱟᱹᱵ ᱛᱮᱜᱮ ᱱᱟᱦᱟᱜ ᱫᱟᱜ ᱫᱚ ᱟᱞᱮ ᱫᱚ ᱚᱱᱟ ᱪᱮᱠᱟ ᱰᱷᱮᱨ ᱫᱷᱟᱨᱟ ᱞᱮ ᱫᱩᱞᱮᱜᱼᱟ᱾ ᱱᱚᱣᱟ ᱫᱚ ᱠᱚᱢ ᱥᱮ ᱠᱚᱢ ᱪᱷᱚ ᱥᱟᱛᱴᱤ ᱯᱤᱴᱷᱟᱹ ᱦᱩᱭᱩᱜ ᱞᱮᱠᱟ ᱜᱮ ᱱᱟᱦᱟᱜ ᱫᱟᱜ ᱫᱚ ᱱᱟᱦᱟᱜ ᱞᱮ ᱫᱩᱞᱮᱜᱼᱟ᱾ ᱦᱮᱸ, ᱯᱷᱟᱭᱱᱟᱞᱤ ᱩᱛᱩ ᱫᱚ ᱤᱥᱤᱱ ᱟᱠᱟᱱᱟ᱾ ᱩᱛᱩ ᱢᱟᱱᱮ ᱪᱮᱫ, ᱱᱚᱣᱟ ᱯᱤᱴᱷᱟᱹ ᱵᱟᱠᱷᱨᱟ ᱚᱱᱟ ᱫᱚ ᱯᱨᱚᱥᱮᱥ ᱫᱚ ᱱᱟᱦᱟᱜ ᱟᱹᱰᱤ ᱜᱟᱱ ᱜᱮ ᱢᱟᱲᱟᱝ ᱮᱱᱟ, ᱢᱟᱱᱮ ᱪᱮᱫ, ᱱᱚᱣᱟ ᱡᱤᱞ ᱦᱚᱸ ᱤᱥᱤᱱ ᱮᱱᱟ᱾ ᱩᱛᱩ ᱢᱚᱛᱞᱚᱵ ᱫᱚ ᱡᱤᱞ ᱫᱚ ᱤᱥᱤᱱ ᱮᱱᱟ᱾ ᱱᱤᱛᱚᱜ ᱱᱟᱦᱟᱜ ᱱᱚᱰᱮ ᱪᱮᱫ ᱞᱮᱠᱟ ᱱᱟᱦᱟᱜ ᱞᱟᱜᱟᱣᱮᱜᱼᱟ, ᱱᱚᱣᱟ ᱠᱟᱹᱴᱤᱡ ᱧᱮᱞ ᱯᱮ᱾ ᱱᱚᱣᱟ ᱡᱮ ᱡᱟᱦᱟᱱᱟᱜ ᱦᱩᱭᱩᱜ ᱠᱟᱱᱟ, ᱱᱚᱣᱟ ᱫᱚ ᱥᱟᱱᱛᱟᱲᱟᱜ ᱯᱷᱮᱢᱟᱥ, ᱥᱟᱱᱛᱟᱲᱟᱜ ᱯᱷᱮᱢᱟᱥ ᱯᱞᱟᱥ ᱢᱚᱭᱩᱨᱵᱷᱚᱸᱡᱽ ᱯᱷᱮᱢᱟᱥ ᱥᱟᱱᱛᱟᱲ ᱡᱤᱞ ᱯᱤᱴᱷᱟᱹ ᱱᱚᱣᱟ ᱫᱚ᱾ ᱱᱚᱣᱟ ᱫᱚ ᱯᱟᱞᱮᱧ ᱵᱷᱟᱹᱵᱤᱭᱟᱹᱧ ᱯᱟᱞᱮ ᱱᱚᱣᱟ ᱡᱤᱞ ᱯᱤᱴᱷᱟᱹ ᱫᱚ ᱠᱷᱟᱹᱞᱤ ᱚᱱᱞᱤ ᱢᱚᱭᱩᱨᱵᱷᱚᱸᱡᱽ ᱪᱮ ᱳᱰᱤᱥᱟ ᱥᱟᱱᱛᱟᱲ ᱥᱩᱢᱩᱝ ᱫᱚ ᱵᱟᱝᱟ ᱯᱟᱞᱮ ᱛᱚ᱾ ᱱᱚᱣᱟ ᱫᱚ ᱡᱟᱦᱟᱸᱭ ᱠᱚᱠᱚ ᱵᱟᱲᱟᱭᱟ ᱡᱤᱞ ᱯᱤᱴᱷᱟᱹ, ᱢᱟᱱᱮ ᱢᱚᱭᱩᱨᱵᱷᱚᱸᱡᱽ ᱦᱩᱭᱮᱱ ᱪᱮ ᱳᱰᱤᱥᱟ ᱦᱩᱭᱮᱱ ᱪᱮ ᱵᱤᱦᱟᱨ ᱦᱩᱭᱮᱱ ᱪᱮ ᱵᱮᱝᱜᱚᱞ ᱦᱩᱭᱮᱱ, ᱡᱟᱦᱟᱸ ᱨᱮᱱ ᱜᱮ, ᱡᱟᱦᱟᱸ ᱨᱮᱜᱮ ᱠᱚ ᱛᱟᱦᱮᱸ ᱠᱚᱜ, ᱩᱱᱠᱩ ᱥᱟᱱᱛᱟᱲ ᱡᱟᱦᱟᱸᱭ ᱵᱟᱲᱟᱭᱟ ᱱᱚᱣᱟ ᱡᱤᱞ ᱯᱤᱴᱷᱟᱹ, ᱡᱤᱞ ᱯᱤᱴᱷᱟᱹ ᱫᱚ ᱩᱱᱠᱩ ᱥᱟᱱᱛᱟᱲᱟᱜ ᱫᱚ ᱯᱟᱞᱮ ᱛᱚ ᱚᱱᱟ ᱫᱚ ᱯᱷᱮᱢᱟᱥ ᱯᱤᱴᱷᱟᱹ ᱠᱟᱱ ᱜᱮᱭᱟ ᱯᱟᱞᱮ ᱛᱚ᱾ ᱟᱨ ᱱᱚᱣᱟ ᱡᱤᱞ ᱯᱤᱴᱷᱟᱹ ᱫᱚ ᱯᱟᱞᱮ ᱟᱵᱚ ᱥᱟᱱᱛᱟᱲ ᱪᱷᱟᱲᱟ ᱯᱟᱞᱮ ᱮᱴᱟᱜ ᱡᱟᱹᱛᱤ ᱫᱚ ᱯᱟᱞᱮ ᱛᱚ ᱚᱱᱠᱟ ᱫᱚ ᱵᱟᱠᱚ ᱵᱟᱲᱟᱭ ᱞᱮᱠᱟᱧ ᱵᱩᱡᱷᱟᱹᱣᱟ ᱤᱧ ᱛᱮᱱᱚᱜ᱾ ᱮᱱᱛᱮ ᱟᱵᱚ ᱥᱮᱱ, ᱟᱵᱚ ᱱᱚᱣᱟ ᱥᱟᱱᱛᱟᱲ ᱯᱟᱠᱟᱯᱟᱠᱤ ᱟᱹᱛᱩ ᱠᱚᱨᱮ ᱫᱚᱠᱚ ᱵᱟᱲᱟᱭ ᱜᱮ ᱪᱚᱝ, ᱠᱤᱱᱛᱩ ᱡᱚᱛᱚ ᱦᱚᱲ ᱫᱚ ᱱᱟᱦᱟᱜ ᱯᱟᱞᱮ ᱵᱟᱠᱚ ᱵᱟᱲᱟᱭᱟ᱾ ᱦᱮᱞᱮ ᱤᱱ ᱯᱷᱤᱭᱩᱪᱟᱨ ᱱᱟᱜ ᱦᱚᱸ ᱛᱟᱹᱞᱤᱧ ᱱᱚᱣᱟ ᱪᱮᱛᱟᱱ ᱨᱮ ᱟᱹᱰᱤᱜᱟᱱ ᱯᱨᱚᱡᱮᱠᱴ ᱢᱮᱱᱟᱜ, ᱩᱭᱦᱟᱹᱨ ᱟᱠᱟᱫ ᱞᱤᱧ᱾ ᱦᱮᱞᱮ ᱱᱚᱣᱟ ᱨᱮᱱᱟᱜ ᱡᱩᱫᱤ ᱡᱟᱦᱟᱱᱟᱜ ᱡᱩᱫᱤ ᱠᱚᱨᱟᱣ ᱠᱷᱟᱱ ᱜᱟᱱᱚᱜᱼᱟ ᱪᱮ ᱵᱟᱝ ᱱᱟᱜ, ᱮᱱᱛᱮ ᱨᱮᱦᱚᱸ ᱚᱱᱟ ᱢᱟᱱᱮ ᱵᱟᱹᱞᱤᱧ ᱴᱷᱤᱠᱟᱹᱭᱮᱫᱼᱟ, ᱠᱤᱱᱛᱩ ᱦᱚᱲ ᱱᱟᱜ ᱞᱤᱧ ᱡᱚᱢ ᱦᱚᱪᱚ ᱠᱚᱜᱮᱭᱟ ᱢᱮᱱᱛᱮ ᱞᱤᱧ ᱟᱥᱟᱭᱮᱫᱼᱟ᱾ ᱱᱚᱜᱼᱚ ᱱᱚᱝᱠᱟ ᱡᱤᱞ ᱯᱤᱴᱷᱟᱹ ᱨᱮᱱᱟᱜ ᱱᱚᱜᱼᱚ ᱱᱚᱝᱠᱟ ᱟᱫᱚ ᱚᱱᱟ ᱩᱛᱩ ᱢᱟ ᱤᱥᱤᱱ ᱮᱱᱟ, ᱩᱛᱩ ᱨᱮ ᱱᱤᱛᱚᱜ ᱫᱚ ᱱᱟᱜ ᱚᱱᱟ ᱦᱚᱞᱚᱝ ᱢᱮᱥᱟᱭᱮᱫᱼᱟ᱾ ᱦᱚᱞᱚᱝ ᱢᱮᱥᱟ ᱦᱩᱭᱩᱜ ᱠᱟᱱᱟ᱾ ᱟᱴᱟ ᱫᱚ ᱵᱟᱝ ᱠᱟᱱᱟ ᱛᱟᱵᱚ, ᱵᱟᱠᱷᱟᱱ ᱱᱟᱜ ᱯᱮ ᱢᱮᱱᱟ ᱱᱩᱠᱩ ᱫᱚ ᱵᱟᱡᱟᱨ ᱨᱮᱫᱚ ᱫᱚᱠᱚ ᱧᱟᱢᱮᱫᱼᱟ ᱪᱮ ᱵᱟᱝᱟ ᱤᱭᱟᱹ ᱫᱚ, ᱦᱚᱞᱚᱝ ᱠᱚᱫᱚ᱾ ᱚᱱᱠᱟ ᱱᱟᱜ ᱩᱭᱦᱟᱹᱨ ᱛᱚ ᱢᱤᱢᱤᱫ ᱦᱚᱲᱟᱜ ᱢᱚᱱᱮ ᱨᱮ ᱦᱤᱡᱩᱜ ᱜᱮᱭᱟ, ᱠᱤᱱᱛᱩ ᱱᱚᱣᱟ ᱫᱚ ᱟᱴᱟ ᱫᱚ ᱵᱟᱝ ᱠᱟᱱᱟ, ᱦᱚᱞᱚᱝ ᱜᱮ᱾ ᱱᱚᱣᱟ ᱫᱚ ᱪᱟᱣᱞᱮ ᱱᱚᱛᱮ ᱨᱮ ᱢᱤᱫᱴᱤᱡ ᱦᱚᱞᱚᱨ ᱨᱮ ᱪᱮᱫ ᱞᱮ ᱪᱮᱠᱟ ᱠᱟᱱᱟ, ᱪᱟᱣᱞᱮ ᱜᱮ ᱠᱤᱨᱤᱧ ᱠᱟᱛᱮ ᱱᱚᱣᱟ ᱫᱚ ᱦᱚᱞᱚᱝ ᱦᱚᱪᱚ ᱟᱠᱟᱜᱼᱟ᱾ ᱢᱟᱲᱟᱝ ᱢᱤᱫ ᱴᱷᱮᱱ ᱞᱮ ᱛᱟᱦᱮᱸᱭᱟ, ᱚᱸᱰᱮ ᱫᱚ ᱦᱚᱞᱚᱝ ᱠᱮᱡᱤ ᱛᱟᱦᱮᱱᱚᱜ ᱛᱟᱦᱮᱸᱫ ᱛᱤᱱᱟᱹᱜ, 40 ᱴᱟᱠᱟ᱾ ᱠᱤᱱᱛᱩ ᱦᱮᱞᱮ ᱱᱚᱰᱮ ᱢᱤᱫᱴᱤᱡ ᱱᱚᱝᱠᱟᱱ ᱡᱟᱭᱜᱟ ᱨᱮ ᱱᱤᱛᱚᱜ ᱞᱮ ᱦᱮᱡ ᱟᱠᱟᱱᱟ, ᱢᱟᱱᱮ ᱱᱩᱱᱟᱹᱜ ᱥᱩᱵᱤᱫᱷᱟ ᱛᱮ ᱦᱚᱞᱚᱝ ᱞᱮ ᱧᱟᱢᱮᱜᱼᱟ᱾ ᱡᱩᱫᱤ ᱦᱚᱞᱚᱝ ᱟᱠᱚ ᱴᱷᱮᱱ ᱛᱟᱦᱮᱱ ᱟᱨ ᱵᱟᱝᱠᱷᱟᱱ ᱢᱟ ᱟᱯᱱᱟᱨ ᱪᱟᱣᱞᱮ ᱤᱫᱤ ᱠᱟᱛᱮᱢ ᱤᱭᱟᱹ ᱠᱚᱨᱮ ᱦᱚᱸ 25 ᱴᱟᱠᱟ᱾ ᱦᱚᱞᱚᱝ ᱵᱟᱠᱷᱨᱟ ᱪᱟᱣᱞᱮ ᱢᱟ ᱵᱷᱮᱜᱟᱨ ᱪᱟᱣᱞᱮ ᱧᱟᱢᱚᱜᱼᱟ᱾ ᱦᱮᱞᱮ ᱦᱚᱞᱟ ᱫᱚ ᱨᱮᱰᱤ ᱦᱚᱞᱚᱝ ᱡᱩᱛᱟᱜ ᱵᱟᱭ ᱛᱟᱦᱮᱸ ᱞᱮᱱᱠᱷᱟᱱ ᱦᱚᱞᱟ ᱫᱚ ᱪᱟᱣᱞᱮ ᱠᱤᱨᱤᱧ ᱠᱮᱫᱟ, ᱪᱟᱣᱞᱮ ᱠᱤᱨᱤᱧ ᱠᱟᱛᱮ ᱚᱸᱰᱮ ᱦᱚᱞᱚᱝ ᱦᱚᱪᱚ ᱠᱮᱫ ᱠᱷᱟᱱ ᱛᱚᱵᱮ ᱨᱮᱦᱚᱸ ᱚᱱᱠᱟ 25 ᱴᱟᱠᱟ ᱜᱮ ᱯᱟᱲᱟᱣ ᱮᱱᱟ ᱦᱚᱞᱚᱝ ᱞᱟᱹᱜᱤᱫ᱾ ᱱᱚᱜᱼᱚᱭ ᱛᱚᱨᱟ᱾ ᱢᱟᱱᱮ ᱪᱮᱫ, ᱱᱚᱣᱟ ᱟᱹᱰᱤ ᱫᱤᱱ ᱠᱷᱚᱱᱟᱜ ᱤᱧ ᱵᱷᱟᱹᱵᱤᱭᱮᱫ ᱛᱟᱦᱮᱱᱚᱜ ᱜᱮ ᱛᱟᱦᱮᱱ, ᱟᱥᱟᱞᱮᱫ ᱜᱮ ᱛᱟᱦᱮᱱᱚᱜ, ᱱᱚᱣᱟ ᱨᱮᱱᱟᱜ ᱯᱤᱴᱷᱟᱹ ᱨᱮᱱᱟᱜ ᱢᱤᱫᱴᱤᱡ ᱵᱞᱚᱜ ᱠᱚᱨᱟᱣᱟ ᱢᱮᱱᱛᱮ᱾ ᱦᱮᱞᱮ ᱚᱱᱠᱟ ᱥᱚᱢᱚᱭ ᱨᱮᱱᱟᱜ ᱦᱚᱸ ᱤᱭᱟᱹ ᱚᱵᱷᱟᱵᱽ, ᱛᱟᱨᱯᱚᱨᱮ ᱤᱪᱪᱷᱟ ᱨᱮᱱᱟᱜ, ᱥᱚᱢᱚᱭ ᱨᱮᱱᱟᱜ ᱫᱚ ᱵᱟᱝᱟ, ᱢᱚᱱᱮ ᱨᱮᱱᱟᱜ ᱚᱵᱷᱟᱵᱽ ᱛᱟᱦᱮᱸ ᱞᱮᱱ ᱠᱷᱟᱹᱛᱤᱨ ᱛᱟᱞᱟ ᱨᱮ ᱵᱚᱱ, ᱵᱟᱠᱷᱟᱱ ᱚᱱᱮ ᱚᱱᱠᱟ ᱵᱟᱡᱟᱨ ᱫᱤᱥᱚᱢ ᱫᱚ ᱡᱟᱦᱟᱸ ᱦᱤᱞᱳᱜ ᱜᱮᱢ ᱤᱪᱪᱷᱟᱭ, ᱤᱱᱟᱹ ᱦᱤᱞᱳᱜ ᱜᱮ ᱱᱚᱛᱮ ᱨᱮ ᱚᱱᱮ ᱟᱵᱚ ᱥᱟᱱᱛᱟᱲ ᱦᱚᱸᱠᱚ ᱢᱮᱱ ᱞᱮᱠᱟ, ᱢᱟᱥ ᱦᱚᱞᱮ ᱯᱚᱨᱚᱵᱽ, ᱫᱤᱱ ᱦᱤᱞᱳᱜ ᱜᱮ ᱡᱤᱞ ᱧᱟᱢᱚᱜᱼᱟ, ᱫᱤᱱ ᱦᱤᱞᱳᱜ ᱜᱮ ᱦᱚᱞᱚᱝ ᱦᱚᱸ ᱧᱟᱢᱚᱜᱼᱟ, ᱡᱚᱛᱚ ᱫᱤᱱ ᱜᱮ᱾ ᱟᱨ ᱡᱮ ᱫᱤᱥᱚᱢ ᱨᱮ ᱢᱟ, ᱫᱤᱥᱚᱢ ᱨᱮ ᱞᱮᱠᱟ ᱚᱱᱠᱟ ᱰᱷᱤᱝᱠᱤ ᱨᱮ ᱫᱷᱟᱯᱚᱲ ᱜᱚᱫ, ᱫᱷᱟᱯᱚᱲ ᱜᱚᱫ ᱛᱷᱤᱭᱟᱹ ᱠᱟᱛᱮ ᱢᱟ ᱱᱟᱜ ᱵᱟᱵᱚᱱ ᱦᱚᱞᱚᱝᱮᱜᱼᱟ᱾ ᱚᱸᱰᱮ ᱢᱟ ᱤᱫᱤ ᱠᱮᱫ ᱠᱷᱟᱱ ᱥᱤᱫᱷᱟᱹ ᱠᱚ ᱦᱚᱞᱚᱝᱟᱫ ᱢᱮᱭᱟ᱾ ᱟᱨ ᱫᱤᱥᱚᱢ ᱨᱮᱫᱚ ᱢᱤᱢᱤᱫᱴᱤᱡ ᱱᱮᱛᱟᱨ ᱦᱚᱸ ᱯᱟᱞᱮ ᱛᱚ ᱚᱱᱟ ᱰᱷᱤᱝᱠᱤ ᱛᱮ ᱦᱚᱞᱚᱝ ᱜᱮᱭᱟ ᱠᱚ ᱱᱮᱛᱟᱨ ᱦᱚᱸ, ᱠᱷᱟᱹᱞᱤ ᱫᱷᱟᱯᱚᱲ ᱜᱚᱫ, ᱫᱷᱟᱯᱚᱲ ᱜᱚᱫ ᱪᱷᱩᱴᱟᱹᱣ ᱠᱚᱜ ᱢᱮ᱾ ᱛᱮᱦᱮᱧ ᱫᱚ ᱚᱱᱟ ᱪᱤᱠᱟᱹ ᱱᱟᱜ ᱪᱮᱫ ᱞᱮᱠᱟ ᱱᱚᱣᱟ ᱨᱮᱱᱟᱜ ᱯᱤᱴᱷᱟᱹ ᱫᱚ, ᱟᱞᱮᱭᱟᱜ ᱯᱤᱴᱷᱟᱹ ᱢᱟ ᱯᱨᱚᱥᱮᱥ ᱢᱟ ᱱᱚᱜᱼᱚᱭ ᱱᱚᱝᱠᱟ ᱱᱟᱜ ᱤᱧ ᱫᱮᱠᱷᱟᱣ ᱟᱯᱮ ᱠᱟᱱᱟ, ᱯᱩᱨᱟᱹ ᱴᱳᱴᱟᱞ ᱯᱨᱚᱥᱮᱥ ᱱᱟᱜ ᱱᱚᱣᱟ ᱫᱚᱧ ᱯᱤᱴᱷᱟᱹ ᱟᱞᱮ ᱚᱠᱟ ᱞᱮᱠᱟ ᱞᱮ ᱯᱤᱴᱷᱟᱹᱭᱟ ᱚᱱᱟ ᱨᱮᱱᱟᱜ ᱱᱚᱣᱟ ᱱᱟᱜ ᱤᱧ ᱫᱮᱠᱷᱟᱣ ᱟᱯᱮ ᱠᱟᱱᱟ᱾ ᱯᱟᱞᱮ ᱱᱟᱜ ᱱᱚᱣᱟ ᱵᱷᱤᱰᱤᱭᱳ ᱧᱮᱞ ᱠᱟᱛᱮ ᱵᱚᱱ ᱠᱩᱥᱤᱭᱟᱜ ᱜᱮᱭᱟ᱾ ᱟᱨ ᱡᱩᱫᱤ ᱡᱟᱦᱟᱸᱭ ᱠᱩᱥᱤᱭᱟᱜ ᱠᱷᱟᱱ ᱱᱟᱜ ᱵᱚᱱ ᱡᱚᱛᱚ ᱦᱚᱲ ᱴᱷᱮᱱ ᱱᱮᱦᱚᱨ ᱢᱤᱫᱴᱤᱡ ᱞᱟᱭᱤᱠ ᱵᱚᱱ ᱮᱢ ᱜᱮᱭᱟ᱾ ᱢᱤᱫᱴᱤᱡ ᱵᱷᱤᱰᱤᱭᱳ ᱞᱟᱹᱜᱤᱫ ᱢᱤᱫᱴᱤᱡ ᱞᱟᱭᱤᱠ, ᱥᱟᱶᱛᱮ ᱟᱯᱮ ᱠᱚᱴᱷᱮᱱ ᱱᱮᱦᱚᱨ, ᱡᱩᱫᱤ ᱱᱚᱣᱟ ᱵᱚᱱ ᱠᱩᱥᱤᱭᱟᱜ ᱜᱮᱭᱟ, ᱮᱱᱠᱷᱟᱱ ᱱᱤᱦᱟᱹᱛᱤ ᱡᱟᱹᱥᱛᱤ ᱠᱷᱚᱱᱟᱜ ᱡᱟᱹᱥᱛᱤ ᱵᱚᱱ ᱥᱟᱵᱥᱠᱨᱟᱭᱤᱵᱟ ᱢᱮᱱᱛᱮ᱾ ᱟᱨ ᱥᱟᱵᱥᱠᱨᱟᱭᱤᱵ ᱞᱮ ᱮᱱᱟᱝ ᱛᱚᱵᱮ ᱮᱱᱟᱝ ᱚᱱᱮ ᱵᱷᱤᱰᱤᱭᱳ ᱵᱮᱱᱟᱣ ᱨᱮᱱᱟᱜ ᱢᱤᱫ ᱦᱚᱲ ᱢᱤᱫᱴᱤᱡ ᱤᱭᱩᱴᱤᱭᱩᱵᱟᱨ ᱫᱚ ᱟᱨ ᱢᱤᱫᱴᱤᱡ ᱢᱳᱴᱤᱵᱷᱮᱥᱚᱱ ᱮ ᱧᱟᱢᱟ ᱟᱨᱦᱚᱸ ᱚᱱᱠᱟᱜᱮ ᱱᱟᱣᱟ ᱠᱷᱚᱱᱟᱜ ᱱᱟᱣᱟ ᱵᱷᱤᱰᱤᱭᱳ ᱟᱹᱜᱩ ᱞᱟᱹᱜᱤᱫ ᱛᱮ᱾ ᱛᱟᱦᱞᱮ ᱚᱱᱟ ᱞᱟᱹᱜᱤᱫ ᱛᱮ ᱟᱯᱮ ᱠᱚᱴᱷᱮᱱ ᱠᱷᱚᱱᱟᱜ ᱱᱮᱦᱚᱨ ᱛᱟᱦᱮᱱ ᱠᱟᱱᱟ, ᱡᱮᱢᱚᱱ ᱵᱷᱤᱰᱤᱭᱳ ᱯᱮ ᱧᱮᱞ ᱞᱮᱠᱷᱟᱱ, ᱢᱮᱱᱠᱷᱟᱱ ᱫᱟᱭᱟ ᱠᱟᱛᱮ ᱠᱟᱹᱴᱤᱡ ᱵᱚᱱ ᱥᱟᱵᱥᱠᱨᱟᱭᱤᱵᱟ ᱢᱮᱱᱛᱮ᱾ ᱪᱮᱠᱟᱛᱮ ᱡᱟᱦᱟᱸ ᱞᱮᱠᱟ ᱢᱤᱫᱴᱤᱡ ᱡᱤᱱᱤᱥ, ᱢᱟᱲᱟᱝ ᱠᱷᱚᱱᱟᱜ ᱦᱚᱸᱞᱤᱧ ᱢᱮᱱ ᱟᱠᱟᱫ ᱜᱮᱭᱟ, ᱱᱤᱛᱚᱜ ᱦᱚᱸᱞᱤᱧ ᱢᱮᱱᱮᱫ ᱜᱮᱭᱟ, ᱢᱟᱱᱮ ᱥᱟᱵᱥᱠᱨᱟᱭᱤᱵ ᱢᱤᱫᱴᱤᱡ ᱡᱩᱫᱤ ᱚᱰᱤᱭᱮᱱᱥ ᱵᱟᱠᱷᱟᱱ ᱵᱷᱤᱭᱩᱣᱟᱨᱥ ᱡᱩᱫᱤ ᱢᱤᱫᱴᱤᱡ ᱥᱟᱵᱥᱠᱨᱟᱭᱤᱵ ᱞᱮᱠᱷᱟᱱ, ᱚᱱᱟ ᱫᱚ ᱦᱩᱭᱩᱜ ᱠᱟᱱᱟ ᱤᱭᱩᱴᱩᱵᱟᱨ ᱞᱟᱹᱜᱤᱫ ᱫᱚ ᱢᱤᱫᱴᱤᱡ ᱠᱩᱲᱟᱹᱭ ᱠᱟᱱᱟ ᱚᱱᱟ ᱫᱚ, ᱡᱟᱦᱟᱸ ᱪᱮ ᱢᱟᱱᱮ ᱚᱱᱟ ᱠᱷᱟᱹᱛᱤᱨ ᱜᱮ ᱟᱯᱮ ᱴᱷᱮᱱ ᱠᱷᱚᱱ ᱠᱩᱲᱟᱹᱭ ᱞᱤᱧ ᱠᱷᱚᱡᱚᱜ ᱠᱟᱱᱟ᱾ ᱟᱨ ᱠᱩᱲᱟᱹᱭ ᱯᱮ ᱮᱢᱟᱞᱤᱧ ᱜᱮᱭᱟ ᱢᱮᱱᱛᱮ ᱦᱚᱸ ᱟᱯᱮ ᱴᱷᱮᱱ ᱟᱹᱰᱤ ᱟᱹᱰᱤ ᱵᱤᱥᱣᱟᱥ ᱢᱮᱱᱟᱜᱼᱟ, ᱟᱯᱮ ᱮᱢᱚᱜ ᱜᱮᱭᱟ ᱢᱮᱱᱛᱮ᱾ ᱟᱨ ᱟᱯᱮ ᱴᱷᱮᱱ ᱠᱷᱚᱱᱟᱜ ᱟᱯᱮᱭᱟᱜ ᱥᱟᱵᱥᱠᱨᱤᱯᱥᱚᱱ ᱦᱩᱭ ᱞᱮᱱ ᱮᱱᱟᱝ ᱢᱳᱴᱤᱵᱷᱮᱥᱚᱱ ᱛᱮᱫ ᱠᱟᱹᱴᱤᱡ ᱡᱟᱹᱥᱛᱤᱜᱼᱟ, ᱡᱟᱦᱟᱸ ᱪᱮ ᱢᱟᱱᱮ ᱚᱱᱟ ᱵᱷᱤᱰᱤᱭᱳ ᱵᱮᱱᱟᱣ ᱞᱟᱹᱜᱤᱫ ᱟᱨ ᱠᱟᱹᱴᱤᱡ ᱤᱱᱴᱟᱨᱮᱥᱴ ᱛᱮᱫ ᱦᱤᱡᱩᱜᱼᱟ, ᱡᱟᱹᱥᱛᱤᱜᱼᱟ᱾ ᱱᱚᱜᱼᱚ ᱱᱟ ᱤᱭᱟᱹ ᱡᱚᱠᱷᱮᱡ, ᱢᱟᱱᱮ ᱱᱚᱣᱟ ᱡᱤᱞ ᱟᱨ ᱦᱚᱞᱚᱝ ᱱᱚᱣᱟ ᱢᱮᱥᱟ ᱡᱚᱠᱷᱮᱡ ᱡᱮᱢᱚᱱ ᱚᱱᱮ ᱚᱱᱟ ᱯᱩᱸᱰ ᱯᱩᱸᱰ ᱠᱚᱫᱚ ᱠᱟᱹᱴᱤᱡ ᱪᱟᱵᱟ ᱧᱚᱜ ᱞᱮᱱᱠᱷᱟᱱ, ᱢᱟᱱᱮ ᱤᱱᱟᱹ ᱫᱚ ᱯᱤᱴᱷᱟᱹ ᱡᱚᱠᱷᱮᱡ ᱤᱥᱤᱱ ᱞᱮᱱᱠᱷᱟᱱ ᱠᱟᱹᱴᱤᱡ ᱵᱮᱥ ᱞᱮᱠᱟ ᱤᱥᱤᱱᱚᱜᱼᱟ, ᱟᱨ ᱵᱟᱝᱠᱷᱟᱱ ᱫᱚ ᱠᱟᱹᱴᱤᱡ ᱦᱟᱱᱠᱟ ᱱᱟᱝᱠᱟ ᱛᱟᱦᱮᱸ ᱠᱚᱜ ᱜᱮᱭᱟ᱾ ᱧᱮᱞ ᱛᱮ ᱡᱤᱞ ᱧᱮᱞ ᱛᱮ ᱢᱟ ᱱᱟᱦᱟᱜ ᱯᱮ ᱚᱱᱩᱢᱟᱱ ᱜᱮᱭᱟ ᱱᱟᱦᱟᱜ ᱯᱟᱞᱮ ᱛᱤᱱᱟᱹᱜ ᱞᱮ ᱯᱤᱴᱷᱟᱹᱜᱼᱟ, ᱢᱟᱱᱮ ᱱᱚᱣᱟ ᱡᱤᱞ ᱠᱷᱚᱱᱟᱜ, ᱱᱚᱣᱟ ᱦᱚᱞᱚᱝ ᱠᱷᱚᱱᱟᱜ ᱱᱤᱱᱟᱹᱜ ᱠᱣᱟᱱᱴᱤᱴᱤ ᱨᱮ ᱛᱤᱱᱟᱹᱜ ᱯᱤᱴᱷᱟᱹᱜᱼᱟ, ᱚᱱᱟ ᱡᱟᱦᱟᱸ ᱯᱤᱴᱷᱟᱹ ᱦᱚᱲ ᱠᱷᱚᱱᱟᱜ ᱵᱚᱱ ᱴᱷᱤᱠᱟᱹ ᱫᱟᱲᱮᱭᱟᱜ ᱜᱮᱭᱟ᱾ ᱦᱮᱞᱮ ᱠᱤᱱᱛᱩᱧ ᱢᱮᱛᱟ ᱯᱮ ᱠᱟᱱᱟ, ᱞᱟᱹᱭ ᱟᱯᱮ ᱠᱟᱱᱟ, ᱢᱚᱪᱟ ᱫᱚ ᱱᱟᱦᱟᱜ ᱛᱟᱞᱮ ᱯᱩᱱᱭᱟᱹᱜ ᱜᱮᱭᱟ᱾ ᱯᱩᱱᱭᱟᱹ ᱢᱚᱪᱟ ᱨᱮᱜᱮ ᱱᱟᱦᱟᱜ ᱯᱤᱴᱷᱟᱹ ᱫᱚ, ᱱᱚᱣᱟ ᱫᱚ ᱯᱩᱱᱭᱟᱹ ᱢᱚᱪᱟ ᱨᱮᱜᱮ ᱱᱟᱦᱟᱜ ᱡᱚᱛᱚ ᱱᱚᱣᱟ ᱫᱚ ᱢᱟᱱᱮ ᱥᱟᱢᱵᱟᱣᱜᱼᱟ᱾ ᱚᱱᱮ ᱛᱚᱨᱟ ᱯᱟᱛᱲᱟ ᱦᱚᱸ᱾ ᱱᱚᱛᱮ ᱨᱮ ᱥᱟᱨᱡᱚᱢ ᱥᱟᱠᱟᱢ ᱦᱚᱸ ᱱᱚᱛᱮ ᱨᱮ ᱧᱟᱢᱚᱜ ᱜᱮᱭᱟ᱾ ᱥᱟᱨᱡᱚᱢ ᱥᱟᱠᱟᱢ ᱨᱮᱱᱟᱜ ᱢᱟᱱᱮ ᱥᱟᱠᱟᱢ ᱦᱮᱡ ᱵᱞᱚᱜ ᱢᱟ ᱢᱤᱫᱴᱤᱡ ᱞᱤᱧ ᱪᱮᱫ ᱞᱮᱠᱟ, ᱚᱱᱟ ᱦᱚᱸ ᱯᱮ ᱴᱷᱤᱠᱟᱹ ᱟᱠᱟᱫ ᱜᱮᱭᱟ, ᱢᱟᱱᱮ ᱥᱟᱨᱡᱚᱢ ᱥᱟᱠᱟᱢ ᱦᱚᱸ ᱧᱟᱢᱚᱜᱼᱟ᱾ ᱥᱟᱠᱟᱢ ᱢᱮᱱ ᱦᱩᱭᱩᱜ ᱠᱟᱱᱟ, ᱚᱱᱟ ᱯᱤᱴᱷᱟᱹ ᱫᱚ ᱦᱩᱱᱟᱹᱝ ᱚᱱᱠᱟ ᱫᱚ ᱦᱩᱱᱟᱹᱝ ᱯᱤᱴᱷᱟᱹᱭᱟ ᱪᱮᱞᱮ ᱵᱟᱝ, ᱠᱤᱱᱛᱩ ᱥᱟᱠᱟᱢ ᱞᱮ ᱧᱟᱢ ᱠᱮᱜᱼᱟ, ᱚᱱᱟ ᱪᱤᱠᱟᱹ ᱞᱮ ᱯᱤᱴᱷᱟᱹᱭᱮᱜᱼᱟ᱾ ᱥᱟᱠᱟᱢ ᱱᱚᱛᱮ ᱨᱮ ᱧᱟᱢᱚᱜ ᱠᱟᱱ ᱜᱮᱭᱟ, ᱚᱱᱟ ᱥᱟᱨᱡᱚᱢ ᱥᱟᱠᱟᱢ ᱨᱮᱜᱮ ᱱᱟᱜ ᱯᱤᱴᱷᱟᱹ ᱦᱚᱸ᱾ ᱡᱟᱦᱟᱸᱭ ᱠᱚ ᱱᱟᱜ ᱱᱚᱣᱟ ᱵᱷᱤᱰᱤᱭᱳ ᱠᱚ ᱧᱮᱞᱟ, ᱦᱚᱭᱛᱳ ᱚᱠᱚᱭ ᱠᱚ ᱱᱟᱜ ᱵᱟᱠᱚ, ᱩᱱᱠᱩ ᱫᱚ ᱱᱟᱜ ᱠᱚ ᱢᱮᱱ ᱜᱮᱭᱟ, "ᱱᱩᱠᱩ ᱢᱟ ᱟᱹᱰᱤ ᱠᱚᱠᱞᱚ ᱥᱟᱱᱛᱟᱲ ᱫᱚ ᱮᱸᱜᱟᱛᱮ, ᱥᱟᱞᱟ ᱥᱟᱠᱨᱟᱛ ᱨᱮᱦᱚᱸ ᱠᱚ ᱡᱤᱞ ᱯᱤᱴᱷᱟᱹᱭᱮᱜᱼᱟ᱾" ᱦᱮᱞᱮ ᱚᱱᱠᱟ ᱠᱚᱠᱞᱚ ᱠᱟᱛᱷᱟ ᱫᱚ ᱵᱟᱝᱟ, ᱢᱤᱢᱤᱫᱴᱤᱡ ᱡᱟᱭᱜᱟ ᱛᱮᱠᱚ ᱪᱮᱠᱟᱛᱮ ᱟᱞᱮ ᱮᱦᱚᱵ ᱤᱧᱤᱧ ᱛᱟᱦᱮᱸᱭᱟ, ᱡᱟᱦᱟᱸ ᱨᱮ ᱜᱤᱫᱽᱨᱟᱹ ᱡᱚᱠᱷᱮᱡ ᱤᱧᱟᱹᱜ ᱡᱤᱵᱚᱱ ᱛᱤᱧ ᱵᱤᱛᱟᱹᱣ ᱟᱠᱟᱱᱟ, ᱚᱱᱟ ᱡᱟᱭᱜᱟ ᱨᱮ ᱟᱹᱛᱩ ᱦᱩᱭᱩᱜ ᱠᱟᱱᱟ ᱠᱷᱚᱲᱵᱚᱸᱫᱽ᱾ ᱚᱸᱰᱮ ᱫᱚ ᱟᱞᱮ ᱫᱚ, ᱚᱸᱰᱮ ᱫᱚ ᱵᱟᱨᱥᱤᱧ ᱯᱤᱴᱷᱟᱹ ᱦᱩᱭᱩᱜᱼᱟ᱾ ᱵᱟᱹᱣᱰᱤ ᱦᱤᱞᱳᱜ ᱫᱚ ᱡᱤᱞ ᱯᱤᱴᱷᱟᱹ ᱞᱮ ᱡᱚᱢ ᱛᱟᱦᱮᱱᱚᱜ, ᱟᱨ ᱫᱚᱥᱟᱨ ᱦᱤᱞᱳᱜ ᱫᱚ ᱜᱩᱲ ᱯᱤᱴᱷᱟᱹ᱾ ᱵᱟᱹᱣᱰᱤ ᱦᱤᱞᱳᱜ ᱫᱚ ᱡᱤᱞ ᱯᱤᱴᱷᱟᱹ ᱦᱚᱸ ᱱᱤᱦᱟᱹᱛᱤ ᱛᱟᱦᱮᱱ ᱜᱮᱭᱟ᱾ ᱤᱱᱟᱹ ᱦᱤᱞᱳᱜ ᱡᱤᱞ ᱯᱤᱴᱷᱟᱹ ᱠᱟᱛᱮ ᱟᱨ ᱚᱱᱟ ᱫᱚ ᱫᱚᱥᱟᱨ ᱦᱤᱞᱳᱜ ᱥᱤᱢ ᱨᱟᱜ ᱛᱮᱫᱚ ᱦᱩᱱᱟᱹᱝ ᱚᱱᱟ ᱟᱹᱛᱩ ᱫᱤᱥᱚᱢ ᱨᱮᱢᱟ ᱦᱟᱱᱮ ᱵᱩᱰᱷᱤ ᱠᱩᱢᱵᱟᱹ ᱟᱛᱟᱨᱮᱢ ᱪᱟᱞᱟᱜᱼᱟ᱾ ᱦᱮᱸ, ᱛᱟᱨᱟ ᱦᱩᱭᱱᱟ ᱯᱤᱴᱷᱟᱹ, ᱱᱚᱜᱼᱚᱭ ᱪᱟᱹᱞᱩᱭᱮᱱᱟ᱾ ᱱᱚᱜᱼᱚᱭ ᱱᱚᱰᱮᱱᱟᱜ ᱫᱚ ᱵᱟᱨᱭᱟ ᱯᱤᱴᱷᱟᱹ ᱫᱚ ᱦᱩᱭ ᱜᱚᱫ ᱟᱠᱟᱱᱟ ᱦᱟᱸᱜ᱾ ᱱᱚᱜᱼᱚᱭ ᱛᱚᱨᱟ ᱢᱤᱫᱴᱤᱡ, ᱟᱨ ᱢᱤᱫᱴᱤᱡ, ᱮᱠ, ᱮᱠ, ᱱᱚᱜᱼᱚᱭ ᱫᱩᱭ, ᱵᱟᱨᱭᱟ ᱯᱤᱴᱷᱟᱹ ᱫᱚ ᱱᱚᱜᱼᱚᱭ ᱦᱩᱭ ᱟᱠᱟᱱᱟ, ᱟᱨ ᱢᱤᱫᱴᱤᱡ ᱱᱚᱜᱼᱚᱭ ᱪᱚᱸᱫᱟ ᱟᱠᱟᱱᱟ᱾ ᱟᱨ ᱵᱟᱫ ᱵᱟᱹᱠᱤ ᱦᱚᱞᱚᱝ ᱛᱮ ᱱᱟᱦᱟᱜ ᱱᱚᱜᱼᱚᱭ ᱛᱚᱨᱟ, ᱟᱨ ᱛᱤᱱᱟᱹᱜ ᱥᱟᱨᱮᱡ ᱞᱮᱱᱟ ᱚᱱᱟ ᱵᱚᱱ ᱧᱮᱞ ᱠᱮᱫ ᱜᱮᱭᱟ᱾ ᱱᱚᱜᱼᱚᱭ ᱛᱚᱨᱟ, ᱱᱚᱜᱼᱚᱭ ᱛᱚᱨᱟ ᱱᱟᱦᱟᱜ ᱧᱮᱞ ᱯᱮ, ᱱᱚᱜᱼᱚᱭ ᱛᱚᱨᱟ ᱱᱚᱰᱮ ᱯᱮᱭᱟ ᱢᱮᱱᱟᱜᱼᱟ ᱟᱨ ᱦᱟᱸᱰᱮ ᱯᱮᱭᱟ, ᱯᱮᱭᱟ ᱱᱟᱦᱟᱜ᱾ ᱱᱚᱣᱟ ᱫᱚ ᱡᱚᱛᱚ ᱢᱤᱫ ᱫᱷᱟᱣ ᱨᱮ ᱯᱮᱭᱟ ᱡᱩᱛ ᱠᱟᱜᱼᱟ ᱟᱨ ᱛᱟᱭᱱᱚᱢ ᱫᱚ ᱦᱟᱸᱰᱮ ᱱᱟᱜ ᱤᱭᱟᱹ ᱠᱟᱜᱼᱟ᱾ ᱦᱟᱭ, ᱥᱟᱱᱟᱢ ᱠᱚ ᱡᱚᱦᱟᱨ ᱜᱮ᱾ ᱢᱟ ᱛᱚᱵᱮ ᱛᱮᱦᱮᱧ ᱱᱚᱜᱼᱚᱭ ᱛᱟᱨᱟ ᱥᱟᱠᱨᱟᱛ ᱯᱚᱨᱚᱵᱽ ᱨᱮᱱᱟᱜ ᱠᱩᱲᱟᱹᱣ ᱛᱟᱞᱮ ᱛᱮᱦᱮᱧ ᱧᱮᱞ ᱯᱮ᱾ ᱱᱚᱜᱼᱚᱭ ᱛᱟᱨᱟ ᱵᱚᱱ ᱧᱮᱞ ᱜᱮᱭᱟ ᱱᱟᱜ, ᱱᱚᱣᱟ ᱢᱟ ᱞᱮᱴᱚ, ᱱᱚᱜᱼᱚᱭ ᱯᱤᱴᱷᱟᱹ᱾ ᱟᱨ ᱛᱮᱦᱮᱧ ᱫᱚ ᱢᱤᱫ ᱴᱷᱮᱱ ᱞᱮ ᱡᱚᱢ ᱧᱩᱭᱮᱫᱼᱟ, ᱚᱱᱟ ᱪᱤᱠᱟᱹ ᱛᱮᱦᱮᱧ ᱫᱚ ᱥᱟᱠᱨᱟᱛ ᱫᱤᱱ ᱞᱮᱠᱟᱱ ᱫᱤᱱ ᱨᱮ ᱟᱹᱰᱤ ᱫᱤᱱ ᱠᱷᱚᱱ ᱚᱱᱟ ᱢᱤᱫ ᱴᱷᱮᱱ ᱡᱚᱢ ᱧᱩ ᱨᱮᱱᱟᱜ ᱵᱞᱚᱜ ᱵᱟᱞᱮ ᱛᱮᱭᱟᱨ ᱟᱠᱟᱫᱼᱟ᱾ ᱟᱫᱚ ᱛᱮᱦᱮᱧ ᱤᱭᱟᱹ ᱜᱮ ᱡᱮᱦᱮᱛᱩ ᱥᱟᱠᱨᱟᱛ ᱠᱟᱱᱟ, ᱟᱨ ᱥᱟᱠᱨᱟᱛ ᱨᱮ ᱦᱮᱞᱮ ᱦᱚᱲ ᱢᱟ ᱜᱩᱲ ᱯᱤᱴᱷᱟᱹ ᱠᱚ ᱛᱮᱭᱟᱨᱟ, ᱟᱞᱮ ᱫᱚ ᱜᱩᱲ ᱯᱤᱴᱷᱟᱹ ᱥᱟᱞᱟᱜ ᱛᱮ ᱜᱩᱲ ᱯᱤᱴᱷᱟᱹ ᱫᱚᱞᱮ ᱵᱮᱱᱟᱣᱟ, ᱚᱱᱟ ᱨᱮᱱᱟᱜ ᱢᱟ ᱵᱟᱹᱧ ᱛᱮᱭᱟᱨ ᱟᱠᱟᱫ ᱵᱷᱤᱰᱤᱭᱳ, ᱚᱱᱟ ᱪᱤᱠᱟᱹ ᱚᱱᱟ ᱫᱚ ᱵᱟᱹᱧ ᱢᱮᱥᱟ ᱟᱠᱟᱫ᱾ ᱡᱮᱢᱚᱱ ᱛᱮᱦᱮᱧ ᱟᱫᱚ ᱟᱞᱮ ᱫᱚ ᱩᱞᱴᱟᱹ ᱟᱠᱟᱫ ᱞᱮ, ᱛᱮᱦᱮᱧ ᱫᱚ ᱡᱤᱞ ᱯᱤᱴᱷᱟᱹ ᱟᱠᱟᱫ ᱞᱮ᱾ ᱱᱚᱜᱼᱚᱭ ᱱᱟᱜ ᱛᱟᱵᱚ ᱡᱤᱞ ᱯᱤᱴᱷᱟᱹ, ᱱᱚᱜᱼᱚᱭ ᱞᱮᱴᱚ, ᱟᱨ ᱥᱟᱱᱟᱢ ᱛᱮ ᱱᱚᱜᱼᱚᱭ ᱢᱤᱫ ᱴᱷᱮᱱ ᱱᱤᱝᱠᱟ ᱛᱮᱞᱮ ᱡᱚᱢᱮᱜᱼᱟ᱾ ᱟᱨ ᱛᱮᱦᱮᱧ ᱫᱚ ᱱᱟᱜ ᱢᱟᱱᱮ ᱩᱱᱠᱩ ᱥᱯᱮᱥᱟᱞ ᱥᱟᱵᱥᱠᱨᱟᱭᱵᱟᱨ ᱡᱟᱦᱟᱸᱭ, ᱩᱱᱠᱤᱱ ᱫᱚ ᱵᱟᱞᱮ ᱦᱟᱹᱴᱤᱧ ᱟᱹᱠᱤᱱ ᱠᱟᱱᱟ᱾ ᱵᱟᱞᱮ ᱦᱟᱹᱴᱤᱧ ᱟᱹᱠᱤᱱ ᱠᱟᱱᱟ ᱱᱚᱣᱟ ᱠᱷᱟᱹᱛᱤᱨ ᱡᱮ ᱛᱮᱦᱮᱧ ᱯᱟᱨᱟᱵᱽ ᱠᱟᱱᱟ, ᱢᱟᱱᱮ ᱟᱠᱚ ᱠᱚ ᱢᱟᱱᱮ ᱟᱹᱠᱤᱱ ᱞᱟᱹᱜᱤᱫ ᱦᱚᱸᱠᱚ ᱠᱩᱲᱟᱹᱣ ᱟᱠᱟᱫ ᱜᱮᱭᱟ ᱥᱮ, ᱮᱱᱠᱷᱟᱱ ᱩᱱᱠᱤᱱ ᱞᱟᱹᱜᱤᱫ ᱱᱟᱜ ᱵᱟᱠᱷᱟᱱ ᱡᱟᱹᱥᱛᱤ ᱡᱚᱢ ᱞᱮᱠᱷᱟᱱ ᱞᱟᱡ ᱠᱷᱟᱨᱟᱯᱚᱜᱼᱟ᱾ ᱚᱱᱟ ᱪᱤᱠᱟᱹ ᱟᱫᱚ ᱩᱱᱠᱤᱱ ᱦᱚᱸ ᱵᱟᱞᱮ ᱛᱮᱭᱟᱨ ᱟᱹᱠᱤᱱ ᱠᱟᱱᱟ᱾ ᱟᱫᱚ ᱧᱮᱞᱟᱵᱚᱱ ᱦᱟᱯᱮ ᱴᱮᱥᱴ ᱞᱮᱠᱷᱟᱱ ᱪᱮᱫ ᱞᱮᱠᱟ ᱵᱩᱡᱷᱟᱹᱜ ᱠᱟᱱᱟ᱾ କେମିତି ଲାଗୁଛି? କେମିତି ଲାଗୁଛି? ᱡᱤᱞ ᱯᱤᱴᱷᱟᱹ ᱢᱟ ᱚᱵଭିᱭᱟᱥᱞᱤ ᱤᱭᱟᱹ ᱠᱟᱛᱮ ᱥᱤᱵᱤᱞ ᱜᱮ ᱵᱩᱡᱷᱟᱹᱜᱼᱟ᱾ ᱦᱮᱞᱮ ᱟᱞᱮ ᱫᱚ ᱥᱟᱠᱨᱟᱛ ᱵᱮᱲᱟ ᱞᱮ ᱯᱤᱴᱷᱟᱹᱭᱮᱫᱼᱟ ᱱᱟᱜ ᱟᱫᱚ᱾ ᱢᱟᱱᱮ ᱦᱚᱲ ᱫᱚᱠᱚ ᱢᱮᱱ ᱜᱮᱭᱟ, ᱱᱩᱠᱩ ᱢᱟ ᱟᱹᱰᱤ ᱩᱞᱴᱟᱹ ᱦᱚᱲ ᱫᱚ, ᱜᱩᱲ ᱯᱤᱴᱷᱟᱹ ᱵᱟᱝ ᱠᱟᱛᱮ ᱱᱚᱣᱟ ᱡᱤᱞ ᱯᱤᱴᱷᱟᱹ ᱠᱚ ᱡᱚᱢᱮᱫᱼᱟ᱾ ᱟᱞᱮ ᱦᱟᱯᱮ᱾ ᱟᱨ ᱛᱮᱦᱮᱧ ᱫᱚ ᱚᱠᱚᱭ ᱦᱚᱸ ᱩᱱᱠᱩ ᱫᱮᱞᱟ, ᱟᱨ ᱚᱠᱚᱭ ᱠᱚ ᱱᱟᱜ ᱪᱮᱫ ᱞᱮᱠᱟ ᱞᱮ ᱛᱮᱭᱟᱨ ᱟᱠᱟᱫ, ᱚᱱᱟ ᱨᱮᱱᱟᱜ ᱵᱷᱤᱰᱤᱭᱳ ᱢᱟᱱᱮ ᱤᱭᱟᱹ ᱜᱮᱭᱟ᱾ ᱟᱨ ᱞᱟᱹᱭ ᱜᱮᱭᱟ ᱱᱟᱜ, ᱠᱚᱢᱮᱱᱴ ᱠᱟᱛᱮ ᱯᱮ ᱞᱟᱹᱭᱟ᱾ ᱟᱨ ᱡᱩᱫᱤ ᱱᱚᱝᱠᱟ ᱯᱨᱚᱥᱮᱥ ᱛᱮ ᱚᱠᱚᱭ ᱵᱟᱯᱮ ᱛᱮᱭᱟᱨ ᱟᱠᱟᱫ, ᱩᱱᱠᱩ ᱦᱚᱸ ᱢᱤᱫ ᱫᱷᱟᱣ ᱛᱮᱭᱟᱨ ᱞᱮᱜᱟᱭ ᱯᱮ ᱛᱟᱵᱚ, ᱟᱨ ᱡᱚᱢ ᱞᱮᱜᱟᱭ ᱯᱮ, ᱟᱨ ᱚᱠᱟ ᱞᱮᱠᱟ ᱵᱩᱡᱷᱟᱹᱜ ᱠᱟᱱᱟ, ᱚᱱᱟ ᱯᱚᱨᱮ ᱨᱮᱦᱚᱸ ᱚᱱᱟ ᱵᱷᱤᱰᱤᱭᱳ ᱢᱟ ᱛᱟᱦᱮᱱ ᱜᱮᱭᱟ, ᱚᱱᱟ ᱵᱷᱤᱰᱤᱭᱳ ᱨᱮ ᱠᱚᱢᱮᱱᱴ ᱯᱮ ᱮᱢᱟ, ᱥᱤᱵᱤᱞᱟ ᱪᱮ ᱵᱟᱭ ᱥᱤᱵᱤᱞᱟ ᱢᱮᱱᱛᱮ᱾ ᱛᱚ ᱫᱮᱞᱟ ᱵᱚᱱ ᱟᱨ ᱡᱚᱢ ᱞᱮᱜᱮ᱾ କେମିତି ଲାଗୁଛି? ᱢᱟ ᱛᱚᱵᱮ ᱦᱟᱯᱮ ᱟᱞᱮ ᱦᱚᱸᱞᱮ ᱡᱚᱢ ᱞᱮᱜᱮ ᱛᱟᱵᱚ᱾